ᱜᱟᱛᱮ ᱠᱚ, ᱛᱤ ᱨᱮ ᱪᱩᱲᱤ ᱟᱨ ᱠᱟᱴᱟ ᱨᱮ ᱯᱟᱭᱟᱞ ᱟᱨ ᱥᱟᱰᱮ ᱠᱟᱱᱟ ᱠᱷᱟᱱ ᱠᱷᱟᱱ, ᱟᱨ ᱤᱧ ᱛᱮᱦᱮᱧ ᱦᱮᱡ ᱠᱟᱱᱟ ᱢᱮᱞᱟ ᱧᱮᱞ᱾ ᱟᱨ ᱢᱮᱞᱟ ᱧᱮᱞ ᱠᱷᱚᱱ ᱨᱩᱣᱟᱹᱲ ᱠᱟᱱᱟ, ᱤᱧ ᱨᱟᱵᱟᱝ ᱛᱮᱧ ᱟᱹᱭᱠᱟᱹᱣ ᱮᱫᱟ ᱠᱟᱱ ᱠᱟᱱ᱾ ᱛᱚ ᱜᱟᱛᱮ ᱠᱚ, ᱟᱹᱰᱤ ᱨᱳᱢᱟᱱᱴᱤᱠ, ᱟᱹᱰᱤ ᱵᱟᱹᱲᱤᱡ ᱥᱮᱨᱮᱧ ᱦᱩᱭᱩᱜ ᱠᱟᱱᱟ, ᱡᱟᱦᱟᱸ ᱫᱚ ᱟᱯᱮᱭᱟᱜ ᱞᱩᱛᱩᱨ ᱞᱩᱛᱩᱨ, ᱫᱤᱞ ᱦᱚᱸ ᱫᱤᱞ, ᱫᱷᱟᱲᱠᱟᱱ ᱫᱷᱟᱲᱠᱟᱱ, ᱢᱚᱱᱮ ᱢᱚᱱᱮ ᱨᱤᱡᱷᱟᱹᱣ ᱦᱚᱪᱚ ᱫᱟᱲᱮ ᱯᱮᱭᱟ᱾ ᱟᱨ ᱚᱱᱟ ᱥᱮᱨᱮᱧ ᱵᱟᱨ ᱵᱟᱨ ᱜᱮ ᱟᱸᱡᱚᱢ ᱥᱟᱱᱟ ᱯᱮᱭᱟ, ᱡᱟᱦᱟᱸᱭ ᱫᱚ ᱟᱜᱟᱨ ᱥᱟᱺᱜᱤᱧ ᱫᱤᱥᱚᱢ ᱡᱟᱦᱟᱸ ᱥᱮᱫ ᱯᱮ ᱪᱟᱞᱟᱣ ᱠᱟᱱᱟ, ᱭᱟ ᱯᱷᱤᱨ ᱚᱲᱟᱜ ᱨᱮ ᱢᱮᱱᱟᱜ ᱯᱮᱭᱟ, ᱭᱟ ᱯᱷᱤᱨ ᱡᱟᱦᱟᱱᱟᱜ ᱥᱚᱪᱟᱣ ᱚᱠᱛᱮ ᱣᱟᱠᱛ ᱡᱟᱦᱟᱸᱭ ᱯᱤᱭᱳ ᱪᱮᱬᱮ ᱠᱚ ᱨᱟᱜ ᱯᱮ ᱠᱟᱱᱟ ᱠᱤ ᱠᱟᱹᱦᱤ ᱤᱧ ᱨᱮᱱ ᱯᱮᱲᱟ ᱠᱚ ᱦᱤᱡᱩᱜ ᱠᱟᱱᱟ, ᱭᱟ ᱯᱷᱤᱨ ᱤᱧ ᱨᱮᱱ ᱜᱟᱛᱮ ᱭᱟ ᱤᱧ ᱨᱮᱱ ᱫᱩᱞᱟᱹᱲᱤᱭᱟᱹ ᱚᱠᱟᱨᱮ ᱢᱮᱱᱟᱭᱟ, ᱯᱤᱭᱳ ᱠᱟᱛᱮ ᱞᱟᱹᱭᱟᱢ ᱠᱟᱱᱟ᱾ ᱟᱹᱰᱤ ᱢᱚᱡᱽ, ᱟᱹᱰᱤ ᱱᱟᱯᱟᱭ ᱥᱮᱨᱮᱧ ᱠᱟᱱᱟ᱾ ᱚᱱᱟ ᱞᱟᱹᱜᱤᱫ ᱛᱮ ᱟᱯᱮ ᱵᱷᱤᱰᱤᱭᱳ ᱥᱩᱨᱩ ᱠᱷᱚᱱ ᱢᱩᱪᱟᱹᱫ ᱫᱷᱟᱹᱵᱤᱡ ᱧᱮᱞ ᱦᱩᱭᱩᱜ ᱛᱟᱯᱮᱭᱟ, ᱛᱚ ᱯᱟᱛᱟ ᱪᱟᱞᱟᱜ ᱯᱮᱭᱟ ᱟᱹᱠᱷᱤᱨ ᱱᱤᱭᱟᱹ ᱵᱷᱤᱰᱤᱭᱳ ᱠᱮ ᱟᱱᱫᱟᱨ ᱨᱮ ᱛᱤᱱᱟᱹᱜ ᱢᱟᱡᱟ ᱟᱨ ᱨᱳᱢᱟᱱᱴᱤᱠ ᱢᱮᱱᱟᱜᱼᱟ ᱥᱮ ᱵᱟᱝ᱾ ᱪᱮᱫᱟᱜ ᱥᱮ ᱤᱧ ᱛᱤᱦᱤᱧ ᱧᱤᱫᱟᱹ ᱠᱟᱛᱮ ᱦᱚᱸ ᱟᱨ ᱨᱮᱭᱟᱲ ᱦᱚᱸ ᱨᱮᱭᱟᱲ ᱤᱧ ᱟᱯᱮᱧ ᱞᱟᱹᱭ ᱟᱯᱮ ᱠᱟᱱᱟ ᱢᱟᱡᱟ ᱤᱭᱟᱹᱛᱮ ᱟᱨ ᱱᱟᱯᱟᱭ ᱤᱭᱟᱹᱛᱮ᱾ ᱤᱧᱟᱹᱜ ᱢᱚᱱᱮ ᱨᱮ ᱵᱟᱝ ᱛᱟᱦᱮᱸ ᱫᱟᱲᱮᱭᱟᱫᱟ ᱠᱤ ᱟᱯᱮ ᱱᱤᱭᱟᱹ ᱵᱷᱤᱰᱤᱭᱳ ᱡᱟᱹᱨᱩᱲᱤᱧ ᱞᱟᱹᱭ ᱥᱚᱫᱚᱨ ᱯᱮᱭᱟ ᱭᱟ ᱛᱤᱦᱤᱧ ᱵᱟᱹᱧ ᱞᱟᱹᱭ ᱥᱚᱫᱚᱨ ᱯᱮᱭᱟ᱾ ᱤᱧᱟᱹᱜ ᱢᱚᱱᱮ ᱨᱮ ᱱᱤᱭᱟᱹ ᱜᱮ ᱦᱤᱡᱩᱜ ᱠᱟᱱᱟ ᱵᱟᱨ ᱵᱟᱨ ᱠᱤ ᱱᱤᱭᱟᱹ ᱵᱷᱤᱰᱤᱭᱳ ᱛᱤᱨᱤᱧ ᱵᱮᱱᱟᱣᱟ, ᱛᱤᱨᱤᱧ ᱞᱟᱹᱭ ᱠᱚᱣᱟ ᱠᱤ ᱱᱤᱭᱟᱹ ᱥᱮᱨᱮᱧ ᱟᱨ ᱵᱷᱤᱰᱤᱭᱳ ᱯᱟᱵᱽᱞᱤᱠ ᱠᱚ ᱧᱮᱞ ᱛᱤᱧ, ᱤᱧ ᱨᱮᱱ ᱫᱳᱥᱛ ᱟᱨ ᱤᱭᱩᱴᱩᱵᱽ ᱯᱷᱮᱢᱮᱞᱤ ᱯᱮ ᱧᱮᱞ ᱛᱤᱧ᱾ ᱳᱠᱮ, ᱛᱚ ᱫᱮᱞᱟ ᱞᱟᱦᱟ ᱥᱮᱫ ᱛᱷᱚᱲᱟ ᱥᱟ ᱵᱷᱤᱰᱤᱭᱳ ᱵᱚᱱ ᱧᱮᱞᱟ, ᱤᱥᱠᱮ ᱵᱟᱫ ᱵᱚᱱ ᱜᱟᱞᱢᱟᱨᱟᱣᱟ᱾ ᱳᱠᱮ᱾ ᱟᱨ ᱜᱟᱛᱮ ᱠᱚ, ᱱᱤᱭᱟᱹ ᱵᱟᱨ ᱫᱚ ᱡᱟᱦᱟᱸᱭ ᱥᱮᱨᱮᱧ ᱠᱮᱫ ᱛᱟᱵᱚᱱᱟ, ᱡᱚ ᱟᱵᱚᱣᱟᱜ ᱞᱩᱛᱩᱨ ᱞᱩᱛᱩᱨ, ᱢᱚᱱᱮ ᱢᱚᱱᱮ, ᱫᱤᱞ ᱫᱤᱞ, ᱫᱷᱟᱲᱠᱟᱱ ᱫᱷᱟᱲᱠᱟᱱ, ᱜᱩᱱᱜᱩᱱᱟᱹ ᱪᱮᱫ ᱩᱱᱤ ᱠᱟᱱ ᱛᱟᱵᱚᱱᱟ ᱵᱚᱱᱤᱛᱟ ᱢᱟᱨᱟᱱᱰᱤ᱾ ᱳᱠᱮ, ᱟᱨ ᱦᱤᱨᱳ ᱞᱮᱠᱟᱛᱮ ᱦᱮᱱᱟᱜ ᱠᱤᱱᱟ ᱤᱞᱤᱭᱟᱥ ᱫᱟᱫᱟ ᱟᱨ ᱥᱨᱟᱢᱤᱞᱟ ᱫᱤ, ᱱᱩᱠᱤᱱ ᱵᱟᱱᱟᱨ ᱢᱤᱞᱛᱮ ᱦᱤᱨᱳ ᱦᱤᱨᱳ ᱠᱚ ᱠᱟᱹᱢᱤ ᱥᱮᱫ ᱠᱟᱱᱟ᱾ ᱳᱠᱮ, ᱛᱚ ᱜᱟᱛᱮ ᱠᱚ, ᱵᱷᱤᱰᱤᱭᱳ ᱪᱮᱫ ᱞᱮᱠᱟ ᱢᱚᱡᱽ ᱠᱟᱛᱮ ᱞᱟᱭᱤᱠ ᱯᱮ, ᱰᱤᱥᱞᱟᱭᱤᱠ ᱯᱮ, ᱟᱨ ᱦᱤᱡᱩᱜ ᱞᱟᱹᱜᱤᱫ ᱥᱟᱵᱥᱠᱨᱟᱭᱤᱵ ᱯᱮ, ᱵᱟᱹᱫ ᱟᱥᱟᱱ ᱥᱟᱢ ᱢᱮᱱᱟᱜᱼᱟ᱾ Okay, thank you so much, so much.